ᱥᱟᱱᱟᱢ ᱜᱟᱛᱮ ᱵᱚᱭᱦᱟ ᱠᱚᱜᱮ ᱟᱵᱚᱣᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱜᱼᱚᱭ ᱱᱤᱛᱚᱜ ᱪᱟᱞᱟᱜ ᱠᱟᱱᱟᱞᱤᱧ ᱩᱵ ᱥᱚᱡᱷᱮ᱾ ᱟᱡ ᱵᱟᱵᱟ ᱠᱟᱱᱟᱭ᱾ ᱠᱚᱲᱟᱭ ᱠᱟᱱᱟᱭ᱾ ᱩᱵ ᱥᱚᱡᱷᱮ ᱪᱟᱞᱟᱜ ᱦᱩᱭᱩᱜ ᱠᱟᱱᱟ᱾ ᱱᱚᱜᱼᱚᱭ ᱱᱤᱛᱚᱜ ᱛᱟᱲᱟᱢ ᱛᱟᱲᱟᱢ ᱛᱮ ᱯᱷᱮᱯᱷᱚ ᱥᱟᱦᱮᱫ ᱦᱩᱭᱩᱜ ᱠᱟᱱᱟ, ᱠᱟᱨᱚᱱ ᱛᱟᱲᱟᱢ ᱠᱷᱩᱵ ᱠᱚᱢ ᱛᱟᱲᱟᱢ ᱦᱩᱭᱩᱜ ᱜᱮᱭᱟ᱾ ᱚᱱᱟᱛᱮ ᱤᱧ ᱫᱚᱧ ᱥᱚᱡᱷᱮ ᱠᱟᱜᱼᱟ, ᱤᱧ ᱫᱤᱫᱤ ᱥᱚᱡᱷᱮ ᱞᱟᱹᱜᱤᱫ ᱟᱭ᱾ ᱛᱚ ᱱᱚᱜᱼᱚᱭ ᱱᱤᱛᱚᱜ ᱯᱟᱨᱞᱟᱨ ᱪᱟᱞᱟᱣ ᱦᱩᱭᱩᱜ ᱠᱟᱱᱟ᱾ ᱛᱚ ᱪᱚᱞᱚ, ᱯᱟᱨᱞᱟᱨ ᱨᱮᱜᱮ ᱦᱩᱭᱩᱜ ᱠᱟᱱᱟ ᱥᱮ ᱵᱟᱝᱟ ᱨᱚᱯᱚᱲ ᱦᱩᱭᱩᱜᱼᱟ᱾ ᱟᱨ ᱚᱠᱟᱨᱮ ᱵᱷᱟᱹᱜᱤ ᱵᱷᱟᱹᱜᱤ ᱯᱟᱨᱞᱟᱨ ᱠᱟᱱᱟ, ᱚᱱᱟ ᱦᱚᱸ ᱵᱟᱝ ᱵᱟᱲᱟᱭ ᱵᱟᱹᱱᱩᱜᱼᱟ᱾ ᱛᱚ ᱵᱮᱥ ᱴᱷᱤᱠ ᱠᱩᱞᱤ ᱠᱟᱛᱮ, ᱨᱚᱯᱚᱲ ᱠᱟᱛᱮ, ᱛᱟᱨᱯᱚᱨᱮ ᱱᱟᱦᱟᱜ ᱤᱧ ᱵᱟᱲᱟᱭ ᱦᱚᱪᱚᱭᱮᱫ ᱵᱚᱱᱟ ᱚᱸᱰᱮ ᱪᱟᱞᱟᱣ ᱠᱟᱛᱮᱫ ᱜᱮ᱾ ᱟᱫᱚ ᱦᱩᱭᱩᱜ ᱠᱟᱱᱟ ᱥᱮ ᱟᱫᱚ ᱦᱩᱭᱩᱜ ᱠᱟᱱᱟ ᱥᱮ ᱵᱟᱝᱟ, ᱪᱚᱞᱚ ᱚᱱᱟ ᱵᱞᱚᱜ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱠᱷᱟᱱ ᱜᱮᱯᱮ ᱵᱟᱲᱟᱭᱟ᱾ ᱟᱨ ᱱᱚᱜᱼᱚᱭ ᱛᱟᱞᱟᱝ ᱫᱤᱫᱤᱭᱟᱜ ᱚᱨᱤᱡᱤᱱᱟᱞ ᱩᱵ᱾ ᱟᱨ ᱱᱚᱜᱼᱚᱭ ᱱᱤᱛᱚᱜ ᱚᱭᱮᱴ ᱮᱜᱼᱟ ᱞᱤᱧ ᱦᱮᱭᱟᱨ ᱥᱴᱨᱮᱴᱱᱟᱨ ᱛᱤᱨᱮ ᱠᱚ ᱥᱩᱨᱩᱭᱟ᱾ ᱟᱨ ᱤᱧ ᱫᱤᱫᱤᱭᱟᱜ ᱩᱵ ᱯᱩᱨᱟᱹᱯᱩᱨᱤ ᱧᱮᱞ ᱫᱟᱲᱮᱭᱟᱜ ᱠᱟᱱ ᱜᱮᱭᱟ ᱵᱚᱱ, ᱛᱤᱱᱟᱹᱜ ᱨᱟᱯ ᱨᱟᱯᱟ ᱧᱮᱞᱚᱜ ᱠᱟᱱ ᱛᱟᱭᱟ᱾ ᱛᱚ ᱛᱤᱨᱮᱠᱚ ᱮᱛᱚᱦᱚᱵᱟ, ᱚᱱᱟ ᱚᱯᱮᱠᱠᱷᱟ ᱨᱮ ᱢᱮᱱᱟᱜ ᱞᱤᱧᱟ᱾ ᱛᱚ ᱱᱚᱜᱼᱚᱭ ᱱᱤᱛᱚᱜ ᱮᱛᱚᱦᱚᱵ ᱠᱮᱜᱼᱟ ᱠᱚ᱾ ᱯᱳᱭᱞᱳ ᱨᱮᱜᱮ ᱵᱷᱟᱜᱽ ᱵᱷᱟᱜᱽ ᱠᱮᱫ ᱛᱟᱭᱟ ᱠᱚ ᱩᱵ ᱟᱨ ᱵᱷᱟᱜᱮ ᱴᱷᱤᱠ ᱠᱚ ᱱᱟᱹᱠᱤᱡᱮᱫ ᱛᱟᱭᱟ᱾ ᱟᱨ ᱱᱚᱣᱟ ᱫᱚ ᱦᱩᱭᱩᱜ ᱠᱟᱱᱟ ᱯᱳᱭᱞᱳ ᱨᱮᱜᱮ ᱦᱮᱭᱟᱨ ᱥᱴᱨᱮᱴᱱᱟᱨ ᱠᱚᱨᱛᱮ ᱜᱮᱞᱮ ᱰᱮᱱᱰᱨᱚᱯ ᱡᱟᱦᱟᱸᱭᱟᱜ ᱛᱟᱦᱮᱱ ᱛᱟᱵᱚᱱ ᱠᱷᱟᱱ ᱜᱮ, ᱱᱚᱣᱟ ᱯᱳᱭᱞᱳ ᱨᱮᱜᱮ ᱱᱚᱣᱟ ᱠᱨᱤᱢ ᱫᱚᱠᱚ ᱚᱡᱚᱜ ᱟᱵᱚᱱ ᱜᱮᱭᱟ᱾ ᱟᱨ ᱤᱧ ᱛᱚ ᱱᱚᱰᱮ ᱠᱷᱚᱱ ᱵᱟᱹᱧ ᱠᱚᱨᱟᱣ ᱟᱠᱟᱫᱼᱟ, ᱵᱟᱭᱨᱮ ᱠᱷᱚᱱᱤᱧ ᱠᱚᱨᱟᱣ ᱟᱹᱜᱩ ᱟᱠᱟᱫᱼᱟ᱾ ᱤᱧ ᱱᱤᱛᱚᱜ ᱦᱚᱸ ᱫᱟᱨᱡᱤᱞᱤᱝ ᱨᱮᱱᱟᱜ ᱵᱞᱚᱜ ᱠᱚ ᱱᱤᱛᱚᱜ ᱦᱚᱸ ᱟᱹᱣᱨᱤᱧ ᱟᱲᱟᱜᱟ, ᱠᱟᱨᱚᱱ ᱮᱛᱚ ᱯᱚᱨ ᱯᱚᱨ ᱯᱩᱡᱟᱹ, ᱫᱩᱨᱜᱟᱹ ᱯᱩᱡᱟᱹ, ᱱᱚᱣᱟ ᱠᱟᱹᱞᱤ ᱯᱩᱡᱟᱹ ᱮᱛᱚᱦᱚᱵ ᱜᱚᱫᱚᱜ ᱠᱟᱱᱟ, ᱛᱟᱭ ᱤᱧᱟᱹᱜ ᱵᱞᱚᱜ ᱦᱚᱸ ᱟᱹᱰᱤ ᱛᱟᱭᱚᱢ ᱜᱚᱫᱚᱜ ᱠᱟᱱᱟ᱾ ᱚᱱᱟ ᱠᱷᱟᱹᱛᱤᱨ ᱛᱮᱜᱮ ᱡᱟᱦᱟᱸ ᱱᱤᱛᱚᱜ ᱵᱞᱚᱜ ᱥᱩᱨᱩᱜ ᱠᱟᱱᱟ, ᱚᱱᱟ ᱛᱮᱜᱮ ᱚᱱᱟ ᱠᱚ ᱵᱞᱚᱜ ᱢᱟᱲᱟᱝ ᱤᱧ ᱟᱲᱟᱜᱮᱜᱼᱟ᱾ ᱛᱚ ᱱᱚᱜᱼᱚ ᱚᱱᱟ ᱠᱷᱟᱹᱛᱤᱨ ᱛᱮᱜᱮ ᱫᱤᱫᱤᱭᱟᱜ ᱱᱚᱣᱟ ᱦᱮᱭᱟᱨ ᱥᱴᱨᱮᱴᱱᱟᱨ ᱟᱜᱮ ᱱᱚᱣᱟ ᱵᱞᱚᱜ ᱤᱧ ᱮᱢ ᱠᱮᱫᱟ᱾ ᱛᱚ ᱱᱚᱜᱼᱚᱭ ᱛᱟᱞᱟᱝ ᱱᱤᱛᱚᱜ ᱠᱨᱤᱢ ᱠᱚ ᱞᱟᱜᱟᱣ ᱟᱭ ᱠᱟᱱᱟ, ᱰᱮᱱᱰᱨᱚᱯ ᱨᱮᱱᱟᱜ ᱠᱨᱤᱢ, ᱠᱟᱨᱚᱱ ᱫᱤᱫᱤᱭᱟᱜ ᱰᱮᱱᱰᱨᱚᱯ ᱨᱮᱱᱟᱜ ᱯᱨᱚᱵᱞᱮᱢ ᱢᱮᱱᱟᱜ ᱛᱟᱭᱟ᱾ ᱛᱚ ᱱᱚᱜᱼᱚᱭ ᱱᱤᱛᱚᱜ ᱯᱩᱨᱟᱹᱯᱩᱨᱤ ᱞᱟᱜᱟᱣ ᱪᱟᱵᱟ ᱠᱟᱛᱮᱫ ᱱᱚᱜᱼᱚ ᱱᱚᱝᱠᱟ 5 ᱛᱷᱮᱠᱮ 10 ᱢᱤᱱᱤᱴ ᱠᱚ ᱢᱮᱥᱮᱡᱮ ᱠᱟᱱᱟ᱾ ᱛᱚ ᱱᱚᱝᱠᱟ 5 ᱛᱷᱮᱠᱮ 10 ᱢᱤᱱᱤᱴ ᱠᱚ ᱢᱮᱥᱮᱡᱮᱭᱟ᱾ ᱟᱨ ᱰᱮᱱᱰᱨᱚᱯ ᱨᱮᱱᱟᱜ ᱫᱚ ᱟᱞᱟᱫᱟ ᱪᱟᱨᱡᱽ ᱠᱚ ᱦᱟᱛᱟᱣ ᱜᱮᱭᱟ, ᱟᱨ ᱦᱮᱭᱟᱨ ᱥᱴᱨᱮᱴᱱᱟᱨ ᱞᱟᱹᱜᱤᱫ ᱦᱚᱸ ᱟᱞᱟᱫᱟ ᱪᱟᱨᱡᱽ᱾ ᱛᱚ ᱱᱚᱜᱼᱚ ᱱᱚᱝᱠᱟ ᱜᱮ 5 ᱛᱷᱮᱠᱮ 10 ᱢᱤᱱᱤᱴ ᱠᱚ ᱢᱮᱥᱮᱡᱮᱭᱟ᱾ ᱛᱚ ᱟᱹᱰᱤ ᱴᱷᱤᱠ ᱜᱮ ᱵᱩᱡᱷᱟᱹᱣᱮᱫ ᱛᱟᱦᱮᱸᱫ ᱤᱧ, ᱠᱩᱞᱤᱭᱮ ᱠᱟᱱ ᱛᱟᱦᱮᱸᱫ ᱡᱮ ᱪᱮᱫᱠᱟᱢ ᱵᱩᱡᱽ ᱮᱫᱟ? ᱛᱚ ᱩᱱᱤ ᱞᱟᱹᱭᱮᱫ ᱛᱟᱦᱮᱸᱫ ᱡᱮ ᱟᱹᱰᱤ ᱪᱮᱦᱨᱟ ᱜᱤᱧ ᱵᱩᱡᱷᱟᱹᱣᱮᱫᱼᱟ, ᱨᱟᱵᱟᱨ ᱨᱩᱵᱟᱹ ᱴᱟᱭᱤᱯ᱾ ᱛᱚ ᱱᱚᱜᱼᱚ ᱱᱚᱝᱠᱟ ᱜᱮ 10 ᱢᱤᱱᱤᱴ ᱟᱵᱟᱨ ᱱᱚᱝᱠᱟ ᱜᱮ ᱠᱞᱤᱯ ᱠᱟᱛᱮ ᱠᱚ ᱫᱚᱦᱚ ᱠᱟᱜᱼᱟ᱾ ᱛᱚ ᱤᱧ ᱦᱚᱸ ᱱᱚᱝᱠᱟᱱᱟᱜ ᱯᱳᱭᱞᱳ ᱵᱟᱨ ᱜᱤᱧ ᱧᱮᱞᱮᱜᱼᱟ ᱱᱚᱝᱠᱟᱱᱟᱜ᱾ ᱛᱚ ᱦᱮᱭᱟᱨ ᱥᱯᱟ ᱨᱮᱠᱚ ᱞᱟᱜᱟᱣ ᱜᱮᱭᱟ, ᱵᱷᱟᱵᱽ ᱜᱮᱭᱟ ᱠᱚ᱾ ᱛᱚ ᱤᱧ ᱫᱤᱫᱤᱭᱟᱜ ᱦᱚᱸ ᱰᱮᱱᱰᱨᱚᱯ ᱞᱟᱹᱜᱤᱫ ᱱᱚᱝᱠᱟ 10 ᱢᱤᱱᱤᱴ ᱫᱷᱚᱨᱮ ᱱᱚᱝᱠᱟ ᱠᱚ ᱵᱷᱟᱵᱮᱫ ᱛᱟᱭ ᱛᱟᱦᱮᱸᱜᱼᱟ, ᱛᱤᱱ ᱵᱷᱳᱨ ᱢᱟᱱᱮ ᱵᱷᱟᱵᱽ ᱵᱟᱝ ᱩᱰᱩᱠᱚᱜ ᱠᱟᱱ ᱛᱟᱦᱮᱸᱜᱼᱟ ᱩᱱ ᱵᱷᱳᱨ᱾ ᱛᱚ ᱱᱚᱜᱼᱚᱭ ᱛᱚᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤᱜᱟᱱ ᱯᱟᱨᱞᱟᱨ ᱤᱧ ᱧᱮᱞ ᱟᱠᱟᱫᱼᱟ, ᱠᱤᱱᱛᱩ ᱱᱚᱝᱠᱟ ᱦᱮᱭᱟᱨ ᱥᱴᱨᱮᱴᱱᱟᱨ ᱛᱤᱥ ᱦᱚᱸ ᱵᱟᱝ, ᱦᱮᱭᱟᱨ ᱥᱴᱨᱮᱴ ᱛᱤᱥ ᱦᱚᱸ ᱵᱟᱝ ᱠᱚᱨᱟᱣ ᱦᱩᱭ ᱠᱟᱱᱟ, ᱛᱟᱭ ᱵᱟᱲᱟᱭ ᱵᱟᱝ ᱛᱟᱦᱮᱸ ᱠᱟᱱᱟ᱾ ᱛᱚ ᱱᱚᱜᱼᱚᱭ ᱱᱤᱛᱚᱜ ᱜᱮ ᱵᱟᱲᱟᱭᱚᱜ ᱠᱟᱱᱟ ᱱᱚᱣᱟ ᱠᱚ ᱡᱤᱱᱤᱥ ᱠᱚᱨᱟᱣ ᱠᱟᱛᱮᱫ᱾ ᱛᱚ ᱱᱚᱜᱼᱚ ᱱᱚᱝᱠᱟ ᱱᱚᱣᱟ ᱴᱩᱯᱤ ᱞᱮᱠᱟᱱᱟᱜ ᱦᱚᱨᱚᱜ ᱟᱢᱟ ᱠᱚ, ᱱᱚᱝᱠᱟ 10 ᱢᱤᱱᱤᱴ ᱫᱷᱚᱨᱮ ᱱᱚᱝᱠᱟ ᱜᱮ ᱵᱷᱟᱯᱮᱢ ᱦᱟᱛᱟᱣᱟ᱾ ᱛᱚ ᱱᱚᱜᱼᱚᱭ ᱱᱤᱛᱚᱜ ᱵᱚᱱ ᱧᱮᱞ ᱫᱟᱲᱮᱭᱟᱜᱼᱟ ᱥᱩᱨ ᱠᱷᱚᱱ ᱤᱧ ᱯᱳᱡᱽ ᱤᱧ ᱧᱮᱞᱮᱫᱼᱟ ᱵᱚᱱ ᱡᱮ ᱥᱟᱭᱤᱰ ᱠᱷᱚᱱ ᱢᱤᱫᱴᱟᱝ ᱫᱷᱩᱣᱟᱹ ᱞᱮᱠᱟ ᱵᱟᱥᱯᱚ ᱩᱰᱩᱠᱚᱜ ᱠᱟᱱᱟ᱾ ᱛᱚ ᱱᱚᱣᱟ ᱩᱰᱩᱠ ᱞᱮᱱᱠᱷᱟᱱ ᱜᱮ ᱟᱫᱚ ᱱᱚᱣᱟ ᱫᱚᱠᱚ ᱵᱚᱱᱫᱚᱭᱟ᱾ ᱛᱚ ᱤᱧ ᱫᱤᱫᱤᱭᱟᱜ ᱯᱩᱨᱟᱹᱯᱩᱨᱤ ᱦᱩᱭ ᱜᱚᱫ ᱟᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱱᱚᱜᱼᱚ ᱱᱚᱝᱠᱟ ᱢᱤᱫᱴᱟᱝ ᱥᱩᱱᱩᱢ ᱥᱩᱱᱩᱢ ᱵᱷᱟᱵᱽ ᱧᱮᱞᱚᱜ ᱠᱟᱱ ᱛᱟᱭᱟ᱾ ᱛᱚ ᱱᱤᱛᱚᱜ ᱟᱵᱟᱨ 5 ᱛᱷᱮᱠᱮ 10 ᱢᱤᱱᱤᱴ ᱱᱚᱝᱠᱟ ᱜᱮ ᱢᱮᱥᱮᱡᱮᱭᱟ ᱠᱚ ᱟᱨᱚ ᱥᱯᱨᱮ ᱮᱢ ᱠᱟᱛᱮᱫ, ᱯᱞᱮᱱ ᱳᱣᱟᱴᱟᱨ ᱮᱢ ᱠᱟᱛᱮᱫ᱾ ᱛᱚ 5 ᱛᱷᱮᱠᱮ 10 ᱢᱤᱱᱤᱴ ᱱᱤᱝᱠᱟᱹ ᱜᱮᱠᱚ ᱢᱮᱥᱮᱡᱮᱭᱟ᱾ ᱟᱨ ᱱᱚᱣᱟ ᱯᱟᱨᱞᱟᱨ ᱤᱧ ᱫᱚᱢᱮ ᱜᱤᱧ ᱠᱩᱥᱤᱭᱟᱠᱟᱜᱼᱟ, ᱵᱟᱲᱟᱭ ᱠᱟᱛᱮ, ᱡᱷᱚᱛᱚ ᱠᱤᱪᱷᱩ ᱵᱟᱲᱟᱭ ᱵᱩᱡᱷᱟᱹᱣ ᱠᱟᱛᱮ ᱜᱮ ᱱᱚᱣᱟ ᱯᱟᱨᱞᱟᱨ ᱫᱚ ᱪᱟᱞᱟᱣ ᱦᱩᱭ ᱠᱟᱱᱟ᱾ ᱟᱨ ᱱᱚᱜᱼᱚᱭ ᱱᱤᱛᱚᱜ ᱫᱚᱠᱚ ᱟᱹᱨᱩᱵ ᱮ ᱠᱟᱱᱟ᱾ ᱛᱚ ᱡᱟᱦᱟᱸ ᱛᱤᱱᱟᱹᱜ ᱰᱮᱱᱰᱨᱚᱯ ᱨᱮᱱᱟᱜ ᱠᱨᱤᱢ ᱠᱚ ᱞᱟᱜᱟᱣ ᱛᱮ ᱛᱟᱦᱮᱸᱜᱼᱟ, ᱚᱱᱟ ᱵᱷᱟᱜᱮ ᱴᱷᱤᱠ ᱠᱚ ᱟᱹᱨᱩᱵ ᱥᱟᱯᱷᱟᱭᱮᱜᱼᱟ᱾ ᱚᱱᱟ ᱥᱟᱶᱛᱮ ᱟᱵᱟᱨ ᱥᱮᱢᱯᱩ ᱠᱚ ᱞᱟᱜᱟᱣ ᱠᱮᱜᱼᱟ, ᱥᱮᱢᱯᱩ ᱞᱟᱜᱟᱣ ᱠᱟᱛᱮ ᱟᱵᱟᱨ ᱵᱷᱟᱜᱮ ᱴᱷᱤᱠ ᱥᱠᱮᱞᱯ ᱯᱷᱟᱨᱪᱟᱭᱟᱠᱚ᱾ ᱛᱚ ᱱᱚᱣᱟ ᱯᱟᱨᱞᱟᱨ ᱤᱧ ᱫᱚᱢᱮ ᱜᱤᱧ ᱠᱩᱥᱤᱭᱟᱠᱟᱜᱼᱟ, ᱠᱟᱨᱚᱱ ᱤᱧ ᱱᱚᱣᱟ ᱵᱟᱲᱟᱭ ᱠᱟᱛᱮ ᱜᱮ, ᱵᱩᱡᱷᱟᱹᱣ ᱠᱟᱛᱮ ᱜᱤᱧ ᱤᱫᱤ ᱠᱟᱫᱟ᱾ ᱤᱧ ᱡᱩᱫᱤ ᱵᱟᱭᱨᱮ ᱨᱮ ᱵᱟᱹᱧ ᱠᱚᱨᱟᱣ ᱟᱹᱜᱩ ᱠᱮᱭᱟ, ᱛᱟᱦᱚᱞᱮ ᱤᱧ ᱱᱚᱣᱟ ᱯᱟᱨᱞᱟᱨ ᱨᱮᱜᱮ ᱤᱧ ᱦᱚᱸ ᱦᱮᱭᱟᱨ ᱥᱴᱨᱮᱴ ᱠᱤᱭᱟᱹᱧ, ᱠᱟᱨᱚᱱ ᱤᱧ ᱵᱟᱭᱨᱮ ᱠᱷᱚᱱᱤᱧ ᱠᱚᱨᱟᱣ ᱟᱹᱜᱩ ᱠᱟᱜᱼᱟ, ᱟᱹᱰᱤ ᱜᱮ ᱫᱩᱠᱠᱷᱚ ᱨᱮᱱᱟᱜ ᱠᱟᱛᱷᱟ᱾ ᱠᱟᱨᱚᱱ ᱥᱮᱵᱷᱟᱵᱮ ᱵᱟᱠᱚ ᱠᱚᱨᱟᱣ ᱟᱠᱟᱫᱼᱟ᱾ ᱤᱧᱟᱹᱜ ᱡᱮᱨᱚᱠᱚᱢ ᱵᱷᱟᱵᱮ, ᱤᱧ ᱫᱤᱫᱤᱭᱟᱜ ᱡᱮᱨᱚᱠᱚᱢ ᱵᱷᱟᱵᱮ ᱠᱚ ᱠᱚᱨᱟᱣ ᱟᱠᱟᱫᱼᱟ, ᱛᱚ ᱥᱮᱵᱷᱟᱵᱮ ᱤᱧᱟᱹᱜ ᱦᱮᱭᱟᱨ ᱥᱴᱨᱮᱴ ᱵᱟᱝ ᱦᱩᱭ ᱠᱟᱱᱟ᱾ ᱛᱚ ᱱᱚᱜᱼᱚᱭ ᱱᱤᱛᱚᱜ ᱩᱵ ᱠᱚ ᱨᱚᱦᱚᱲᱮᱫ ᱛᱟᱭᱟ᱾ ᱛᱚ ᱟᱹᱰᱤ ᱟᱹᱰᱤ ᱱᱤᱠᱷᱩᱛ ᱠᱚ ᱠᱚᱨᱟᱣ ᱟᱠᱟᱫᱼᱟ, ᱪᱮᱫ ᱤᱧ ᱞᱟᱹᱭᱟ᱾ ᱛᱚ ᱟᱨ ᱱᱚᱣᱟ ᱯᱟᱨᱞᱟᱨ ᱫᱚ ᱦᱩᱭᱩᱜ ᱠᱟᱱᱟ ᱦᱟᱵᱤᱵᱥ, ᱟᱨ ᱞᱚᱠᱠᱷᱤ ᱥᱤᱱᱮᱢᱟ ᱠᱷᱚᱱ ᱟᱹᱰᱤᱴᱟᱜ ᱥᱩᱨ ᱜᱮᱭᱟ, ᱠᱟᱹᱡ ᱛᱟᱲᱟᱢ ᱦᱩᱭᱩᱜᱼᱟ᱾ ᱛᱚ ᱦᱮᱭᱟᱨ ᱦᱟᱵᱤᱵᱥ ᱵᱤᱭᱩᱴᱤ ᱯᱟᱨᱞᱟᱨ᱾ ᱛᱚ ᱱᱚᱣᱟ ᱯᱟᱨᱞᱟᱨ ᱫᱚᱢᱮ ᱜᱮ ᱵᱷᱟᱜᱮᱭᱟ, ᱡᱟᱦᱟᱸᱭ ᱡᱩᱫᱤ ᱵᱚᱱ ᱦᱮᱭᱟᱨ ᱥᱴᱨᱮᱴᱱᱟᱨ ᱠᱷᱟᱱ ᱵᱚᱱ ᱚᱸᱰᱮ ᱵᱚᱱ ᱥᱮᱱ ᱫᱟᱲᱮᱭᱟᱜᱼᱟ᱾ ᱛᱚ ᱱᱤᱛᱚᱜ ᱱᱚᱜᱼᱚᱭ ᱛᱚᱨᱟᱝ ᱱᱤᱛᱚᱜ ᱩᱵ ᱠᱚ ᱜᱮᱫᱮᱫ ᱛᱟᱭᱟ, ᱡᱟᱦᱟᱸ ᱛᱤᱱᱟᱹᱜ ᱪᱷᱟᱪᱟ ᱪᱷᱩᱪᱟᱹ ᱟᱠᱟᱱ ᱛᱟᱭᱟ᱾ ᱛᱚ ᱟᱹᱰᱤ ᱠᱟᱹᱡ ᱛᱟᱞᱟᱝ ᱜᱮᱞᱤᱧ ᱜᱮᱫ ᱦᱚᱪᱚ ᱠᱮᱜᱼᱟ, ᱠᱟᱨᱚᱱ ᱫᱚᱢᱮ ᱠᱟᱹᱡ ᱫᱚ ᱟᱹᱰᱤ ᱵᱟᱝ ᱴᱷᱤᱠ ᱜᱮ ᱧᱮᱞᱚᱜᱼᱟ᱾ ᱯᱩᱨᱟᱹᱯᱩᱨᱤ ᱠᱚ ᱱᱟᱹᱠᱤᱡ ᱠᱮᱫᱟ, ᱟᱫᱚ ᱠᱟᱹᱡ ᱠᱟᱹᱡ ᱠᱚ ᱦᱟᱹᱴᱤᱧᱮᱜᱼᱟ᱾ ᱟᱨ ᱡᱟᱦᱟᱸ ᱠᱟᱹᱡ ᱠᱟᱹᱡ ᱠᱚ ᱦᱟᱹᱴᱤᱧ ᱠᱮᱜᱼᱟ, ᱛᱚ ᱚᱱᱟ ᱠᱟᱹᱡ ᱠᱟᱹᱡ ᱦᱟᱹᱴᱤᱧ ᱩᱵ ᱨᱮᱜᱮ ᱟᱫᱚ ᱠᱨᱤᱢ ᱠᱚ ᱞᱟᱜᱟᱣᱟᱜ ᱠᱟᱱᱟ, ᱟᱨ ᱚᱱᱟ ᱥᱴᱨᱮᱴᱱᱟᱨ ᱠᱨᱤᱢ᱾ ᱟᱨ ᱱᱚᱝᱠᱟᱱᱟᱜ ᱵᱞᱚᱜ ᱫᱚ ᱯᱟᱨᱥᱚᱱᱟᱞ ᱦᱚᱛᱮᱡ ᱛᱮ ᱟᱹᱰᱤ ᱦᱚᱲ ᱜᱮ ᱵᱟᱠᱚ ᱮᱢ ᱜᱮᱭᱟ᱾ ᱤᱧᱟᱹᱜ ᱯᱟᱨᱥᱚᱱᱟᱞ ᱵᱞᱚᱜ ᱟᱯᱮ ᱴᱷᱮᱱᱤᱧ ᱥᱮᱭᱟᱨ ᱮᱜᱼᱟ, ᱚᱱᱟ ᱞᱟᱹᱜᱤᱫ ᱛᱮ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱚᱵᱚᱥᱥᱳᱭ ᱠᱚᱨᱟᱣ ᱛᱟᱵᱚᱱ ᱯᱮ ᱟᱨ ᱯᱟᱥ ᱨᱮᱱᱟᱜ ᱵᱮᱞ ᱟᱭᱠᱚᱱ ᱦᱚᱸ ᱯᱨᱮᱥ ᱛᱟᱵᱚᱱ ᱯᱮ᱾ ᱛᱚ ᱱᱚᱜᱼᱚ ᱱᱚᱝᱠᱟ ᱜᱮ ᱯᱩᱨᱟᱹᱴᱟ ᱩᱵ ᱨᱮᱠᱚ ᱞᱟᱜᱟ ᱪᱟᱵᱟᱭᱟ ᱯᱩᱨᱟᱹᱴᱟ ᱠᱨᱤᱢ᱾ ᱛᱚ ᱟᱹᱰᱤ ᱫᱟᱨᱮ ᱫᱟᱨᱮ ᱠᱨᱤᱢ ᱦᱚᱸᱭ ᱞᱟᱜᱟᱣᱮᱜᱼᱟ ᱱᱩᱭ ᱫᱟᱹᱭ ᱦᱚᱲ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱡᱟᱦᱟᱸᱭ ᱵᱚᱱ ᱡᱩᱫᱤ ᱵᱚᱱ ᱢᱚᱱᱮᱭᱟ ᱡᱮ ᱯᱟᱨᱞᱟᱨ ᱨᱮ ᱟᱹᱰᱤᱜᱟᱱ ᱵᱟᱡᱮᱴᱚᱜ ᱠᱟᱱᱟ, ᱜᱚᱱᱚᱝ ᱨᱮᱱᱟᱜ ᱵᱟᱹᱲᱛᱤᱜ ᱠᱟᱱᱟ, ᱛᱚ ᱱᱚᱝᱠᱟ ᱡᱟᱦᱟᱸ ᱥᱴᱮᱯ ᱵᱟᱭ ᱥᱴᱮᱯ ᱜᱮ ᱯᱩᱨᱟᱹᱴᱟ ᱱᱚᱣᱟ ᱵᱞᱚᱜ ᱡᱩᱫᱤ ᱵᱚᱱ ᱧᱮᱞ ᱫᱟᱲᱮᱭᱟᱜᱼᱟ, ᱵᱩᱡᱽ ᱫᱟᱲᱮᱭᱟᱜᱼᱟ ᱵᱚᱱ, ᱛᱚ ᱚᱲᱟᱜ ᱨᱮ ᱫᱩᱲᱩᱵ ᱠᱟᱛᱮ ᱦᱚᱸ ᱱᱚᱣᱟ ᱧᱮᱞ ᱠᱟᱛᱮ ᱵᱚᱱ ᱵᱟᱲᱟᱭ ᱫᱟᱲᱮᱭᱟᱜᱼᱟ ᱡᱮ ᱪᱮᱫᱠᱟ ᱠᱟᱛᱮ ᱪᱮᱫᱠᱟ ᱠᱚᱨᱟᱣ ᱦᱩᱭᱩᱜᱼᱟ᱾ ᱡᱟᱦᱟᱸᱭ ᱠᱚᱣᱟᱜ ᱥᱴᱨᱮᱴᱱᱟᱨ ᱢᱮᱥᱤᱱ ᱢᱮᱱᱟᱜᱼᱟ, ᱩᱱᱠᱩ ᱫᱚ ᱚᱲᱟᱜ ᱨᱮᱦᱚᱸ ᱵᱚᱱ ᱠᱚᱨᱟᱣ ᱫᱟᱲᱮᱭᱟᱜᱼᱟ᱾ ᱛᱚ ᱧᱮᱞ ᱫᱟᱲᱮᱭᱟᱜ ᱠᱟᱱ ᱜᱮᱭᱟᱵᱚᱱ, ᱯᱩᱨᱟᱹᱯᱩᱨᱤ ᱠᱨᱤᱢ ᱠᱚ ᱞᱟᱜᱟᱣ ᱦᱩᱭ ᱟᱫᱮᱭᱟ, ᱯᱩᱨᱟᱹᱴᱟ ᱵᱚᱦᱚᱜ ᱠᱚ ᱯᱩᱴ ᱠᱮᱫ ᱛᱟᱭᱟ ᱤᱧ ᱫᱤᱫᱤᱭᱟᱜ᱾ ᱛᱚ ᱱᱚᱜᱼᱚᱭ ᱛᱚᱨᱟᱝ ᱯᱨᱟᱭ 1 ᱜᱷᱚᱱᱴᱟ ᱦᱩᱭᱱᱟ᱾ ᱛᱚ 1 ᱜᱷᱚᱱᱴᱟ ᱯᱚᱨ ᱱᱩᱭ ᱫᱟᱹᱭ ᱦᱚᱲ ᱢᱤᱫᱴᱟᱝ ᱩᱵ ᱮ ᱛᱩᱱᱩᱢ ᱵᱤᱰᱟᱹᱣᱮᱫ ᱛᱟᱭᱟ ᱡᱮ ᱦᱩᱭ ᱠᱟᱱ ᱛᱟᱭᱟ ᱥᱮ ᱵᱟᱝ᱾ ᱛᱚ ᱱᱚᱜᱼᱚᱭ ᱛᱚᱨᱟᱝ ᱧᱮᱞ ᱫᱟᱲᱮᱭᱟᱜ ᱠᱟᱱ ᱜᱮᱭᱟᱵᱚᱱ ᱪᱮᱫᱠᱟᱭ ᱚᱨᱮᱫ ᱛᱟᱭᱟ᱾ ᱛᱚ ᱚᱨ ᱠᱟᱛᱮ ᱧᱮᱞ ᱵᱤᱰᱟᱹᱣᱮᱫ ᱛᱟᱭᱟ ᱡᱮ ᱦᱩᱭ ᱠᱟᱱ ᱛᱟᱭᱟ ᱥᱮ ᱵᱟᱝᱟ᱾ ᱛᱚ ᱱᱚᱜᱼᱚᱭ ᱛᱚᱨᱟᱝ ᱪᱩᱢᱵᱩᱠ ᱞᱮᱠᱟ ᱚᱨᱚᱜ ᱠᱟᱱᱟ ᱥᱮ ᱵᱟᱝᱟ᱾ ᱛᱚ ᱫᱤᱫᱤᱭᱟᱜ ᱫᱚ ᱟᱹᱣᱨᱤ ᱦᱩᱭᱩᱜᱼᱟ᱾ ᱛᱚ ᱟᱨᱚ 10 ᱢᱤᱱᱤᱴ ᱯᱚᱨᱮ ᱧᱮᱞ ᱠᱮᱫᱟᱭ, ᱱᱚᱜᱼᱚᱭ ᱛᱚᱨᱟᱝ ᱱᱤᱛᱚᱜ ᱫᱚ ᱦᱩᱭ ᱠᱟᱱ ᱛᱟᱭᱟ ᱯᱩᱨᱟᱹᱯᱩᱨᱤ᱾ ᱛᱚ ᱱᱚᱜᱼᱚᱭ ᱱᱤᱛᱚᱜ ᱟᱫᱚ ᱟᱹᱨᱩᱵ ᱠᱚ ᱫᱩᱲᱩᱵ ᱠᱮᱫᱮᱭᱟ᱾ ᱛᱚ ᱡᱟᱦᱟᱸ ᱛᱤᱱᱟᱹᱜ ᱠᱨᱤᱢ ᱠᱚ ᱞᱟᱜᱟᱣ ᱟᱫᱮᱭᱟ, ᱱᱤᱛᱚᱜ ᱡᱷᱚᱛᱚ ᱟᱹᱨᱩᱵ ᱯᱷᱟᱨᱪᱟᱭᱮᱫ ᱛᱟᱭᱟ ᱠᱚ᱾ ᱟᱹᱨᱩᱵ ᱯᱷᱟᱨᱪᱟ ᱠᱟᱛᱮ ᱠᱚ ᱡᱚᱫ ᱨᱚᱦᱚᱲᱮᱫ ᱛᱟᱭᱟ, ᱡᱟᱛᱮ ᱢᱤᱫᱴᱟᱝ ᱦᱚᱸ ᱵᱚᱦᱚᱜ ᱩᱵ ᱨᱮ ᱫᱟᱜ ᱵᱟᱝ ᱛᱟᱦᱮᱱ ᱢᱟ᱾ ᱛᱚ ᱚᱱᱟ ᱠᱷᱟᱹᱛᱤᱨ ᱛᱮ ᱯᱩᱨᱟᱹᱯᱩᱨᱤ ᱵᱷᱟᱜᱮ ᱴᱷᱤᱠ ᱠᱚ ᱡᱚᱫ ᱥᱟᱯᱷᱟᱭᱮ ᱠᱟᱱᱟ᱾ ᱛᱚ ᱱᱚᱜᱼᱚᱭ ᱱᱤᱛᱚᱜ ᱡᱚᱫ ᱥᱟᱯᱷᱟ ᱠᱟᱛᱮ ᱟᱨᱚ ᱠᱤᱱ ᱨᱚᱦᱚᱲᱮᱫ ᱛᱟᱭᱟ ᱠᱚ ᱞᱚᱞᱚ ᱢᱮᱥᱤᱱ ᱛᱮ᱾ ᱟᱨ ᱱᱤᱛᱚᱜ ᱫᱚ ᱵᱟᱱᱟ ᱦᱚᱲ ᱛᱮᱠᱤᱱ ᱫᱷᱩᱨᱟᱹᱣ ᱮᱱᱟ ᱟᱨᱚ ᱨᱚᱦᱚᱲ, ᱡᱟᱛᱮ ᱢᱤᱫᱴᱟᱝ ᱦᱚᱸ ᱩᱵ ᱨᱮ ᱡᱟᱛᱮ ᱫᱟᱜ ᱟᱞᱚ ᱛᱟᱦᱮᱱ ᱢᱟ᱾ ᱛᱚ ᱱᱚᱜᱼᱚ ᱱᱚᱝᱠᱟ ᱜᱮ ᱵᱟᱱᱟ ᱦᱚᱲ ᱛᱮᱠᱤᱱ ᱨᱚᱦᱚᱲ ᱠᱮᱫᱟ᱾ ᱛᱚ ᱨᱚᱦᱚᱲ ᱠᱟᱛᱮ ᱧᱮᱞ ᱫᱟᱲᱮᱭᱟᱜ ᱠᱟᱱ ᱜᱮᱭᱟ, ᱠᱟᱹᱡ ᱛᱟᱞᱟᱝ ᱥᱚᱡᱷᱮ ᱥᱚᱡᱷᱮ ᱧᱮᱞᱚᱜ ᱠᱟᱱ ᱛᱟᱭᱟ, ᱧᱮᱞ ᱫᱟᱲᱮᱭᱟᱜ ᱠᱟᱱ ᱜᱮᱭᱟ ᱵᱚᱱ, ᱠᱟᱹᱡ ᱥᱴᱨᱮᱴ ᱵᱷᱟᱵᱮ ᱜᱮ ᱩᱵ ᱧᱮᱞᱚᱜ ᱠᱟᱱ ᱛᱟᱭᱟ᱾ ᱛᱚ ᱟᱨᱚ ᱱᱟᱹᱠᱤᱡ ᱠᱟᱱᱟᱭ, ᱛᱟᱞᱟᱨᱮ ᱦᱚᱲ ᱨᱟᱥᱮ ᱠᱟᱛᱮᱫ ᱵᱷᱟᱜᱽ ᱮᱫ ᱛᱟᱭᱟᱭ᱾ ᱛᱚ ᱵᱷᱟᱜᱽ ᱠᱟᱛᱮ ᱧᱮᱞ ᱫᱟᱲᱮᱭᱟᱜ ᱠᱟᱱ ᱜᱮᱭᱟ ᱵᱚᱱ, ᱟᱨᱚ ᱦᱟᱹᱴᱤᱧᱮᱫ ᱛᱟᱭᱟ ᱩᱵ᱾ ᱛᱚ ᱱᱚᱜᱼᱚᱭ ᱛᱟᱞᱟᱝ ᱟᱨᱚᱭ ᱥᱴᱨᱮᱴᱱᱟᱨ ᱢᱮᱥᱤᱱ ᱛᱮ ᱥᱚᱡᱷᱮᱭᱮᱫ ᱛᱟᱭᱟ ᱩᱵ᱾ ᱛᱚ ᱱᱚᱝᱠᱟ ᱜᱮ ᱠᱟᱹᱡ ᱠᱟᱹᱡ ᱦᱟᱹᱴᱤᱧ ᱦᱟᱹᱴᱤᱧ ᱠᱟᱛᱮᱫ ᱯᱩᱨᱟᱹᱴᱟ ᱩᱵ ᱜᱮ ᱥᱚᱡᱷᱮ ᱛᱟᱭᱟᱭ᱾ ᱛᱚ ᱯᱩᱨᱟᱹᱯᱩᱨᱤ ᱱᱚᱜᱼᱚᱭ ᱛᱟᱞᱟᱝ ᱞᱟᱛᱟᱨ ᱥᱮᱱ ᱫᱚ ᱠᱚᱢᱯᱞᱤᱴ ᱮᱱᱟ᱾ ᱱᱤᱛᱚᱜ ᱫᱚ ᱥᱟᱢᱟᱝ ᱥᱮᱱᱮ ᱜᱚᱦᱚᱲ ᱟᱹᱜᱩᱭᱮᱫ ᱛᱟᱭᱟ᱾ ᱟᱨ ᱱᱩᱭ ᱫᱟᱹᱭ ᱦᱚᱲ ᱫᱚᱢᱮ ᱜᱮ ᱵᱷᱟᱜᱮᱭᱟ, ᱱᱩᱭᱟᱜ ᱵᱮᱵᱚᱦᱟᱨ ᱠᱷᱩᱵ ᱜᱮ ᱵᱷᱟᱜᱮᱭᱟ, ᱚᱱᱟ ᱛᱮᱜᱮ ᱱᱚᱣᱟ ᱯᱟᱨᱞᱟᱨ ᱪᱟᱞᱟᱜ ᱜᱮ ᱥᱟᱱᱟᱣᱟ᱾ ᱟᱨ ᱱᱚᱣᱟ ᱯᱟᱨᱞᱟᱨ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱵᱤᱥ ᱦᱮᱭᱟᱨ ᱮᱱᱰ ᱵᱤᱭᱩᱴᱤ᱾ ᱡᱟᱦᱟᱸᱭ ᱠᱚ ᱥᱩᱨ ᱨᱮᱵᱚᱱ ᱛᱟᱦᱮᱱ ᱜᱮᱭᱟ, ᱠᱚᱞᱞᱟᱱᱤ ᱵᱷᱤᱛᱤᱨ ᱠᱤᱝᱵᱟ ᱠᱟᱪᱨᱟᱯᱟᱲᱟ ᱵᱷᱤᱛᱤᱨ ᱨᱮ, ᱛᱚ ᱩᱱᱠᱩ ᱴᱷᱮᱱ ᱫᱚ ᱟᱹᱰᱤ ᱞᱚᱜᱚᱱ ᱥᱟᱺᱦᱤᱡ ᱜᱮ ᱱᱚᱣᱟ ᱯᱟᱨᱞᱟᱨ ᱫᱚᱵᱚᱱ ᱧᱮᱞ ᱧᱟᱢᱟ᱾ ᱠᱟᱨᱚᱱ ᱱᱚᱣᱟ ᱫᱚ ᱞᱚᱠᱠᱷᱤ ᱥᱤᱱᱮᱢᱟ ᱠᱷᱚᱱ ᱠᱟᱹᱡ ᱛᱟᱞᱟᱝ ᱛᱟᱲᱟᱢ ᱦᱩᱭᱩᱜᱼᱟ, ᱚᱱᱟ ᱥᱩᱨ ᱨᱮᱜᱮ ᱧᱟᱢᱚᱜᱼᱟ ᱱᱚᱣᱟ ᱯᱟᱨᱞᱟᱨ ᱫᱚ᱾ ᱛᱚ ᱯᱩᱨᱟᱹᱴᱟ ᱥᱴᱨᱮᱴ ᱠᱟᱛᱮ ᱱᱚᱜᱼᱚᱭ ᱛᱟᱞᱟᱝ ᱠᱚ ᱱᱟᱹᱠᱤᱡ ᱟᱠᱟᱱᱟ ᱱᱤᱛᱚᱜ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱱᱚᱜᱼᱚᱭ ᱱᱤᱛᱚᱜ ᱟᱵᱟᱨ ᱥᱟᱢᱱᱮ ᱥᱮᱱ ᱵᱟᱝ ᱦᱩᱭ ᱟᱠᱟᱱ ᱠᱷᱟᱹᱛᱤᱨ ᱛᱮ ᱟᱨᱚ ᱫᱚᱦᱲᱟ ᱛᱮᱠᱚ ᱥᱴᱨᱮᱴ ᱮᱫ ᱛᱟᱭᱟ ᱥᱟᱢᱟᱝ ᱥᱮᱱ᱾ ᱛᱚ ᱱᱚᱜᱼᱚ ᱱᱚᱝᱠᱟ ᱯᱩᱨᱟᱹᱴᱟ ᱥᱴᱨᱮᱴ ᱦᱩᱭᱱᱟ᱾ ᱟᱨ ᱱᱤᱛᱚᱜ ᱟᱵᱟᱨ ᱦᱚᱨᱟᱥᱤ ᱠᱟᱱᱟ ᱠᱚ ᱛᱟᱞᱟᱛᱮ᱾ ᱛᱚ ᱱᱤᱛᱚᱜ ᱠᱚ ᱵᱷᱟᱜᱽ ᱮᱫ ᱛᱟᱭᱟ ᱟᱵᱟᱨ᱾ ᱛᱚ ᱱᱚᱜᱼᱚᱭ ᱟᱨ ᱢᱤᱫ ᱫᱷᱟᱣ ᱟᱵᱟᱨ ᱠᱨᱤᱢ ᱠᱚ ᱞᱟᱜᱟᱣᱟᱭ ᱠᱟᱱᱟ᱾ ᱱᱚᱣᱟ ᱫᱚ ᱞᱟᱥᱴ ᱯᱨᱚᱥᱮᱥ ᱠᱟᱱᱟ, ᱱᱚᱣᱟ ᱜᱮ ᱦᱚᱭᱛᱳ ᱢᱩᱪᱟᱹᱫ ᱠᱟᱱᱟ᱾ ᱛᱚ ᱱᱚᱜᱼᱚ ᱱᱚᱝᱠᱟ ᱜᱮ ᱯᱩᱨᱟᱹᱴᱟ ᱠᱨᱤᱢ ᱞᱟᱜᱟᱣ ᱠᱟᱛᱮ ᱱᱟᱹᱠᱤᱡ ᱠᱟᱛᱮ ᱜᱚᱦᱚᱲ ᱟᱬᱜᱚᱭᱮᱫ ᱛᱟᱭᱟ ᱠᱚ᱾ ᱟᱨ ᱦᱟᱞᱠᱟ ᱦᱟᱞᱠᱟ ᱢᱟᱱᱮ ᱯᱞᱮᱱ ᱳᱣᱟᱴᱟᱨ ᱥᱯᱨᱮ ᱠᱚ ᱮᱢᱟᱜ ᱠᱟᱱᱟ᱾ ᱛᱚ ᱱᱚᱜᱼᱚᱭ ᱛᱟᱞᱟᱝ ᱟᱵᱟᱨ ᱟᱹᱰᱤ ᱫᱟᱹᱨᱭᱟᱹ ᱫᱟᱹᱨᱭᱟᱹ ᱟᱛᱮ ᱠᱨᱤᱢ ᱠᱚ ᱞᱟᱜᱟᱣᱟᱭ ᱠᱟᱱᱟ᱾ ᱱᱚᱝᱠᱟ ᱜᱮ ᱯᱩᱨᱟᱹᱴᱟ ᱩᱵ ᱨᱮᱠᱚ ᱞᱟᱜᱟᱣ ᱤᱫᱤᱭᱟᱭᱟ᱾ ᱛᱚ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟᱵᱚᱱ ᱪᱮᱫ ᱪᱮᱦᱨᱟ ᱟᱛᱮ ᱠᱚ ᱠᱚᱨᱟᱣᱮᱫᱼᱟ᱾ ᱤᱧ ᱫᱚ ᱟᱹᱰᱤ ᱜᱮ ᱟᱯᱥᱳᱥ ᱤᱧ ᱵᱩᱡᱷᱟᱹᱣᱮᱫᱼᱟ, ᱤᱧ ᱦᱚᱸ ᱡᱩᱫᱤ ᱱᱚᱰᱮ ᱜᱤᱧ ᱠᱚᱨᱟᱣ ᱠᱮᱭᱟ ᱛᱟᱦᱚᱞᱮ ᱫᱚ ᱠᱷᱩᱵ ᱜᱮ ᱵᱷᱟᱹᱜᱤ ᱠᱚᱜᱼᱟ, ᱠᱟᱨᱚᱱ ᱡᱚᱛᱚ ᱠᱤᱪᱷᱩ ᱵᱟᱲᱟᱭ ᱠᱟᱛᱮ ᱜᱮ ᱱᱚᱣᱟ ᱯᱟᱨᱞᱟᱨ ᱫᱚ ᱪᱩᱡᱽ ᱦᱩᱭ ᱠᱟᱱᱟ᱾ ᱛᱚ ᱤᱧ ᱡᱩᱫᱤ ᱵᱟᱹᱧ ᱠᱚᱨᱟᱣ ᱠᱮᱭᱟ, ᱱᱚᱣᱟ ᱯᱟᱨᱞᱟᱨ ᱨᱮᱜᱮᱧ ᱠᱚᱨᱟᱣ ᱠᱮᱭᱟ᱾ ᱛᱚ ᱯᱩᱨᱟᱹᱴᱟ ᱜᱮᱠᱚ ᱞᱟᱜᱟᱣ ᱦᱩᱭ ᱟᱫᱮᱭᱟ ᱯᱩᱨᱟᱹᱴᱟ ᱠᱨᱤᱢ, ᱧᱮᱞ ᱫᱟᱲᱮᱭᱟᱜ ᱠᱟᱱ ᱜᱮᱭᱟᱵᱚᱱ᱾ ᱛᱚ ᱱᱚᱜᱼᱚᱭ ᱛᱟᱞᱟᱝ ᱞᱟᱜᱟᱣ ᱠᱟᱛᱮᱫ ᱦᱟᱞᱠᱟ ᱯᱞᱮᱱ ᱳᱣᱟᱴᱟᱨ ᱛᱮ ᱟᱵᱟᱨ ᱥᱯᱨᱮᱭᱮᱫ ᱛᱟᱭᱟ ᱢᱩᱪᱟᱹᱫ ᱥᱮᱫ ᱨᱮ᱾ ᱛᱚ ᱱᱚᱜᱼᱚ ᱱᱚᱝᱠᱟ ᱟᱵᱟᱨ ᱠᱚ ᱫᱚᱦᱚ ᱞᱮᱫᱮᱭᱟ ᱟᱫᱷ ᱜᱷᱚᱱᱴᱟ ᱞᱮᱠᱟ᱾ ᱟᱫᱷ ᱜᱷᱚᱱᱴᱟ ᱯᱚᱨ ᱟᱵᱟᱨ ᱱᱚᱜᱼᱚᱭ ᱛᱟᱞᱟᱝ ᱠᱚ ᱟᱹᱨᱩᱵ ᱯᱷᱟᱨᱪᱟᱭᱮ ᱠᱟᱱᱟ᱾ ᱛᱚ ᱡᱟᱦᱟᱸ ᱛᱤᱱᱟᱹᱜ ᱠᱨᱤᱢ ᱠᱚ ᱞᱟᱜᱟᱣ ᱟᱫᱮ ᱛᱟᱦᱮᱸᱫ, ᱚᱱᱟ ᱯᱩᱨᱟᱹᱴᱟᱜ ᱠᱚ ᱟᱹᱨᱩᱵ ᱥᱟᱯᱷᱟᱭᱟ ᱯᱞᱮᱱ ᱫᱟᱜ ᱛᱮᱜᱮ᱾ ᱛᱚ ᱱᱚᱜᱼᱚᱭ ᱛᱟᱞᱟᱝ ᱵᱷᱟᱜᱮ ᱴᱷᱤᱠ ᱠᱚ ᱟᱹᱨᱩᱵ ᱥᱟᱯᱷᱟᱭᱮ ᱠᱟᱱᱟ᱾ ᱥᱟᱯᱷᱟ ᱠᱟᱛᱮᱫ ᱱᱤᱛᱚᱜ ᱫᱚ ᱚᱱᱟ ᱦᱮᱭᱟᱨ ᱥᱤᱨᱟᱢ ᱠᱚ ᱞᱟᱜᱟᱣᱟᱭ ᱠᱟᱱᱟ᱾ ᱟᱨ ᱦᱮᱭᱟᱨ ᱥᱤᱨᱟᱢ ᱫᱚ ᱥᱚᱵ ᱥᱚᱢᱚᱭ ᱚᱫᱟ ᱩᱵ ᱨᱮᱜᱮ ᱵᱚᱱ ᱞᱟᱜᱟᱣ ᱢᱟ᱾ ᱟᱨ ᱨᱚᱦᱚᱲ ᱩᱵ ᱨᱮᱫᱚ ᱦᱟᱞᱠᱟ ᱫᱟᱜ ᱢᱮᱥᱟ ᱠᱟᱛᱮ ᱵᱚᱱ ᱞᱟᱜᱟᱣ ᱢᱟ ᱦᱮᱭᱟᱨ ᱥᱤᱨᱟᱢ ᱫᱚ᱾ ᱛᱚ ᱯᱩᱨᱟᱹᱯᱩᱨᱤ ᱠᱚ ᱞᱟᱜᱟᱣ ᱦᱩᱭ ᱟᱫᱮᱭᱟ, ᱧᱮᱞ ᱠᱮᱜᱼᱟ ᱵᱚᱱ ᱫᱤᱫᱤ ᱵᱚᱦᱚᱜ ᱨᱮ ᱯᱩᱨᱟᱹᱯᱩᱨᱤ ᱥᱤᱨᱟᱢ ᱠᱚ ᱞᱟᱜᱟᱣ ᱦᱩᱭ ᱟᱫᱮᱭᱟ᱾ ᱛᱚ ᱱᱚᱜᱼᱚ ᱱᱚᱝᱠᱟ ᱠᱟᱛᱮ ᱜᱮᱵᱚᱱ ᱞᱟᱜᱟᱣ ᱢᱟ ᱩᱵ ᱨᱮ ᱥᱤᱨᱟᱢ ᱫᱚ᱾ ᱛᱚ ᱱᱚᱜᱼᱚ ᱱᱚᱝᱠᱟ ᱞᱟᱜᱟᱣ ᱦᱩᱭ ᱠᱟᱛᱮ ᱟᱫᱚ ᱵᱟᱱᱟ ᱦᱚᱲ ᱛᱮᱠᱤᱱ ᱫᱷᱩᱨᱟᱹᱣ ᱮᱱᱟ ᱟᱨᱚ ᱨᱚᱦᱚᱲ᱾ ᱟᱨ ᱛᱤᱱ ᱵᱷᱳᱨ ᱵᱟᱝ ᱨᱚᱦᱚᱲᱚᱜ ᱠᱟᱱ ᱛᱟᱭᱟ, ᱩᱱ ᱵᱷᱳᱨ ᱫᱚ ᱟᱫᱚ ᱱᱚᱜᱼᱚ ᱱᱚᱝᱠᱟ ᱠᱟᱛᱮ ᱨᱚᱦᱚᱲ ᱠᱤᱱ ᱪᱷᱩᱴᱟᱹᱣ ᱠᱚᱜᱼᱟ᱾ ᱛᱚ ᱱᱚᱝᱠᱟ ᱨᱚᱦᱚᱲ ᱥᱚᱢᱚᱭ ᱟᱹᱰᱤ ᱫᱷᱟᱣ ᱠᱚ ᱪᱷᱮᱠᱟ ᱠᱟᱫᱮᱭᱟ ᱫᱤᱫᱤ ᱞᱩᱛᱩᱨ ᱨᱮ᱾ ᱛᱚ ᱮᱛᱚ ᱠᱤᱱ ᱨᱚᱦᱚᱲᱮᱫ ᱛᱟᱦᱮᱸᱜᱼᱟ, ᱨᱚᱦᱚᱲ ᱨᱚᱦᱚᱲ ᱛᱮᱜᱮ ᱠᱟᱹᱡ ᱛᱟᱞᱟᱝ ᱪᱷᱮᱠᱟ ᱠᱚᱠᱤᱱ ᱮᱢ ᱛᱟᱨᱟᱭ ᱠᱟᱱ ᱛᱟᱦᱮᱸᱜᱼᱟ᱾ ᱛᱚ ᱱᱚᱜᱼᱚ ᱱᱚᱝᱠᱟ ᱯᱩᱨᱟᱹᱯᱩᱨᱤ ᱨᱚᱦᱚᱲ ᱦᱩᱭᱱᱟ᱾ ᱱᱚᱜᱼᱚᱭ ᱱᱤᱛᱚᱜ ᱟᱫᱚ ᱱᱟᱹᱠᱤᱡ ᱟᱠᱟᱱᱟ ᱠᱚ, ᱱᱟᱹᱠᱤᱡ ᱠᱟᱛᱮ ᱟᱨᱚ ᱠᱚ ᱥᱴᱨᱮᱴ ᱮᱫ ᱛᱟᱭᱟ᱾ ᱡᱟᱦᱟᱸᱭ ᱠᱚ ᱤᱧᱟᱹᱜ ᱯᱷᱟᱥᱴ ᱴᱟᱭᱤᱢ ᱤᱧᱟᱹᱜ ᱵᱞᱚᱜ ᱵᱚᱱ ᱧᱮᱞ ᱮᱫᱟ, ᱛᱚ ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱯᱨᱮᱥ ᱛᱚᱨᱟᱭ ᱢᱟ, ᱮᱱᱠᱷᱟᱱ ᱱᱳᱴᱤᱯᱷᱤᱠᱮᱥᱚᱱ ᱥᱮᱱ ᱞᱮᱱᱠᱷᱟᱱ ᱜᱮ ᱟᱯᱮ ᱴᱷᱮᱱ ᱱᱚᱝᱠᱟᱱᱟᱜ ᱜᱮ ᱱᱟᱯᱟᱭ ᱱᱟᱯᱟᱭ ᱵᱞᱚᱜ ᱵᱷᱤᱰᱤᱭᱳ ᱵᱚᱱ ᱧᱮᱞ ᱧᱟᱢᱟ᱾ ᱛᱚ ᱱᱚᱜᱼᱚ ᱱᱚᱝᱠᱟ ᱯᱩᱨᱟᱹᱯᱩᱨᱤ ᱠᱚᱢᱯᱞᱤᱴ ᱥᱮᱱ ᱦᱮᱡ ᱥᱮᱴᱮᱨ ᱦᱮᱡ ᱟᱠᱟᱱᱟ᱾ ᱛᱚ ᱱᱚᱜᱼᱚ ᱱᱚᱝᱠᱟ ᱟᱨ ᱢᱤᱫ ᱫᱷᱟᱣ ᱛᱟᱞᱟ ᱨᱮᱠᱚ ᱦᱚᱨᱟᱥᱤ ᱠᱟᱱᱛᱮ ᱱᱤᱛᱚᱜ ᱫᱚ ᱞᱟᱥᱴ ᱯᱨᱚᱥᱮᱥ ᱪᱟᱹᱞᱩᱜ ᱠᱟᱱᱟ᱾ ᱥᱴᱨᱮᱴ ᱛᱟᱭᱟ ᱠᱚ ᱟᱨ ᱢᱤᱫ ᱫᱷᱟᱣ, ᱥᱴᱨᱮᱴᱱᱟᱨ ᱛᱮ ᱟᱨ ᱢᱤᱫ ᱫᱷᱟᱣ ᱠᱚ ᱥᱴᱨᱮᱴ ᱛᱟᱭᱟ, ᱱᱚᱣᱟ ᱜᱮ ᱢᱩᱪᱟᱹᱫ ᱠᱟᱱᱟ᱾ ᱛᱚ ᱱᱚᱜᱼᱚ ᱱᱚᱝᱠᱟ ᱯᱩᱨᱟᱹᱴᱟᱜ ᱠᱚ ᱥᱴᱨᱮᱴ ᱛᱟᱭᱟ, ᱯᱩᱨᱟᱹᱴᱟ ᱩᱵ ᱢᱩᱪᱟᱹᱫ ᱨᱮ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱤᱧ ᱫᱤᱫᱤ ᱩᱵ ᱛᱚ ᱟᱹᱰᱤ ᱪᱮᱦᱨᱟ ᱜᱤᱧ ᱧᱮᱞᱮᱫ ᱤᱧ ᱜᱮ᱾ ᱚᱵᱚᱥᱥᱳᱭ ᱠᱚᱢᱮᱱᱴ ᱠᱟᱛᱮ ᱵᱚᱱ ᱞᱟᱹᱭ ᱢᱟ ᱪᱮᱫᱠᱟ ᱦᱩᱭ ᱠᱟᱱᱟ᱾ ᱛᱚ ᱱᱚᱜᱼᱚ ᱱᱚᱝᱠᱟ ᱵᱚᱦᱚᱜ ᱠᱚ ᱵᱷᱟᱜᱮ ᱴᱷᱤᱠ ᱠᱚ ᱢᱟᱹᱞᱤᱥ ᱠᱮᱫ ᱛᱟᱭ ᱛᱮ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱧᱮᱞᱮᱫᱼᱟ ᱯᱮ ᱛᱤᱱᱟᱹᱜ ᱥᱤᱞᱠᱤ ᱥᱤᱞᱠᱤ ᱴᱟᱭᱤᱯ ᱧᱮᱞᱚᱜ ᱠᱟᱱ ᱛᱟᱭᱟ᱾ ᱢᱤᱫ ᱫᱷᱟᱣ ᱠᱚᱨᱟᱣ ᱨᱮᱜᱮ ᱪᱮᱫ ᱪᱮᱦᱨᱟ ᱧᱮᱞᱚᱜ ᱠᱟᱱᱟ᱾ ᱛᱚ ᱟᱨᱚ ᱥᱯᱟ ᱢᱟ ᱢᱮᱱᱟᱜ ᱜᱮᱭᱟ ᱥᱟᱶᱛᱮ᱾ ᱛᱚ ᱱᱚᱜᱼᱚᱭ ᱛᱟᱨᱟᱝ ᱟᱹᱰᱤ ᱪᱮᱦᱨᱟ ᱧᱮᱞᱚᱜ ᱠᱟᱱᱟ᱾ ᱡᱟᱦᱟᱸᱭ ᱡᱩᱫᱤ ᱠᱚᱨᱟᱣ ᱥᱟᱱᱟ ᱵᱚᱱᱟ, ᱱᱚᱰᱮ ᱵᱚᱱ ᱥᱮᱱ ᱫᱟᱲᱮᱭᱟᱜᱼᱟ᱾ ᱟᱨ ᱦᱮᱭᱟᱨ ᱥᱴᱨᱮᱴᱱᱟᱨ ᱫᱚ ᱯᱩᱡᱟᱹ ᱨᱮ ᱠᱚᱨᱟᱣ ᱞᱮᱠᱷᱟᱱ ᱵᱷᱟᱜᱮᱜᱼᱟ, ᱯᱩᱡᱟᱹ ᱨᱮᱫᱚ ᱚᱯᱷᱟᱨ ᱛᱟᱦᱮᱱ ᱜᱮᱭᱟ᱾ ᱟᱹᱞᱤᱧ ᱦᱚᱸ ᱯᱩᱡᱟᱹ ᱨᱮ ᱚᱯᱷᱟᱨ ᱞᱤᱧ ᱧᱟᱢ ᱞᱮᱜᱼᱟ᱾ ᱱᱚᱜᱼᱚᱭ ᱱᱤᱛᱚᱜ 9:30 ᱵᱟᱡᱟᱜ ᱠᱟᱱᱟ, ᱱᱚᱜᱼᱚᱭ ᱱᱤᱛᱚᱜ ᱞᱤᱧ ᱩᱰᱩᱠ ᱮᱱᱟ ᱵᱟᱭᱨᱮ᱾ ᱢᱟ ᱮᱱᱠᱷᱟᱱ like, comment, share and subscribe ᱛᱟᱵᱚᱱ ᱯᱮ, ᱯᱟᱥ ᱨᱮᱱᱟᱜ ᱵᱮᱞ ᱟᱭᱠᱚᱱ ᱦᱚᱸ ᱯᱨᱮᱥ ᱛᱟᱵᱚᱱ ᱯᱮ᱾ ᱛᱚ ᱢᱟ ᱮᱱᱠᱷᱟᱱ ᱥᱟᱱᱟᱢ ᱠᱚᱜᱮ ᱵᱷᱟᱹᱜᱤ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾